ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱛᱮᱦᱮᱧ ᱫᱚ ᱢᱟᱱᱚᱛᱟᱱ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱲ ᱞᱮᱜᱽ ᱟᱹᱨᱤ ᱨᱮᱭᱟᱜ ᱵᱷᱮᱫ ᱯᱩᱛᱷᱤ ᱠᱷᱚᱱ ᱥᱤᱠᱟᱹ ᱟᱨ ᱠᱷᱚᱫᱟ ᱵᱟᱵᱚᱛ ᱵᱚᱱ ᱟᱸᱡᱚᱢᱟ᱾ ᱥᱤᱠᱟᱹ ᱟᱨ ᱠᱷᱚᱫᱟ᱾ ᱪᱮᱫᱟᱜ ᱠᱚ ᱥᱤᱠᱟᱹ ᱟᱨ ᱠᱷᱚᱫᱟᱜ ᱠᱟᱱ ᱛᱟᱦᱮᱸ ᱠᱟᱱᱟ? ᱦᱚᱲ ᱦᱚᱯᱚᱱ ᱫᱚ ᱛᱤᱱᱨᱮ ᱥᱟᱸᱛ ᱫᱤᱥᱚᱢ ᱨᱮᱠᱚ ᱛᱟᱦᱮᱸ ᱠᱟᱱᱟ, ᱩᱱᱨᱮ ᱠᱩᱲᱤ ᱠᱚᱫᱚ ᱟᱹᱰᱤ ᱢᱚᱡᱽ ᱠᱚ ᱧᱮᱞᱚᱜ ᱠᱟᱱ ᱛᱟᱦᱮᱸ ᱠᱟᱱᱟ᱾ ᱟᱫᱚ ᱢᱚᱡᱽ ᱧᱮᱞ ᱛᱮ ᱮᱴᱟᱜ ᱡᱟᱹᱛ ᱨᱮᱱ ᱦᱚᱲ ᱫᱚ ᱥᱟᱱᱛᱟᱞ ᱠᱩᱲᱤ ᱠᱚ ᱟᱹᱛᱠᱤᱨᱮᱫ ᱠᱚ ᱛᱟᱦᱮᱸ ᱠᱟᱱᱟ᱾ ᱱᱚᱣᱟ ᱫᱚ ᱦᱟᱯᱲᱟᱢ ᱠᱚᱴᱷᱮᱱ ᱟᱹᱰᱤ ᱢᱟᱨᱟᱝ ᱢᱩᱥᱠᱤᱞᱟᱜ ᱜᱮ ᱛᱟᱦᱮᱸ ᱠᱟᱱᱟ᱾ ᱦᱩᱫᱤᱥ ᱠᱚ ᱮᱦᱚᱵ ᱮᱱᱟ, ᱵᱟᱝᱢᱟ ᱪᱤᱠᱟᱹᱛᱮ ᱟᱠᱚᱨᱮᱱ ᱠᱩᱲᱤ ᱦᱚᱯᱚᱱ ᱮᱴᱟᱜ ᱡᱟᱹᱛ ᱠᱷᱚᱱ ᱠᱚ ᱵᱟᱧᱪᱟᱣ ᱠᱚᱣᱟ᱾ ᱟᱫᱚ ᱩᱱᱠᱩ ᱵᱟᱧᱪᱟᱣ ᱠᱚ ᱞᱟᱹᱜᱤᱫ ᱠᱩᱲᱤ ᱠᱚ ᱫᱚᱠᱚ ᱠᱷᱚᱫᱟ ᱠᱮᱫ ᱠᱚᱣᱟ᱾ ᱪᱮᱨᱦᱟ ᱫᱚᱠᱚ ᱠᱷᱚᱫᱟ ᱵᱟᱹᱲᱤᱡ ᱠᱮᱫ ᱛᱟᱠᱚᱣᱟ, ᱡᱮᱢᱚᱱ ᱩᱱᱠᱩ ᱧᱮᱞᱛᱮ ᱮᱴᱟᱜ ᱡᱟᱹᱛ ᱨᱮᱱ ᱠᱚ ᱟᱞᱚ ᱠᱚ ᱞᱟᱞᱚᱪᱚᱜ᱾ ᱱᱚᱣᱟ ᱠᱷᱚᱫᱟ ᱠᱚ ᱥᱟᱶᱛᱮ ᱢᱤᱫᱴᱮᱱ ᱫᱷᱚᱨᱚᱢ ᱨᱮᱭᱟᱜ ᱠᱟᱛᱷᱟ ᱠᱚ ᱡᱩᱴᱤᱡ ᱟᱫᱟ᱾ ᱚᱱᱟ ᱫᱚ ᱱᱚᱣᱟ ᱜᱮ, ᱡᱩᱫᱤ ᱡᱟᱦᱟᱸᱭ ᱢᱟᱹᱭᱡᱩ ᱵᱟᱭ ᱠᱷᱚᱫᱟᱜ ᱠᱷᱟᱱ, ᱦᱟᱱᱟ ᱯᱩᱨᱤ ᱨᱮ ᱡᱚᱢ ᱨᱟᱡᱟ, ᱦᱩᱫᱩᱲ ᱨᱟᱡᱟ ᱫᱚᱭ ᱢᱩᱠᱟᱹᱲ ᱤᱫᱤᱭᱮᱭᱟ ᱟᱨ ᱜᱟᱸᱴᱠᱤ ᱞᱮᱠᱟᱱ ᱛᱤᱡᱩᱭᱮ ᱦᱚᱵᱚᱨᱟᱭᱟ᱾ ᱱᱚᱣᱟ ᱫᱚ ᱵᱚᱛᱚᱨ ᱚᱪᱚ ᱠᱚ ᱞᱟᱹᱜᱤᱫ ᱠᱚ ᱡᱩᱴᱩᱡ ᱟᱫᱟ, ᱡᱮᱢᱚᱱ ᱡᱚᱛᱚ ᱢᱟᱹᱭᱡᱩ ᱠᱚ ᱠᱷᱚᱫᱟᱜ᱾ ᱚᱱᱟ ᱛᱟᱭᱚᱢ ᱫᱚ ᱢᱤᱫ ᱠᱮ ᱢᱤᱫ ᱢᱟᱹᱭᱡᱩ ᱫᱚ ᱠᱷᱚᱫᱟᱜ ᱠᱚ ᱮᱦᱚᱵ ᱠᱮᱫᱟ᱾ ᱤᱱᱟᱹ ᱠᱟᱛᱮ ᱦᱟᱯᱲᱟᱢ ᱠᱚᱠᱚ ᱦᱩᱫᱤᱥ ᱠᱮᱫᱟ, ᱢᱟᱹᱭᱡᱩ ᱠᱚᱢᱟ ᱵᱚᱱ ᱠᱷᱚᱫᱟ ᱠᱮᱫ ᱠᱚ, ᱢᱮᱱᱠᱷᱟᱱ ᱵᱟᱵᱟ ᱦᱚᱲ ᱫᱚ ᱪᱤᱠᱟᱹ ᱛᱮᱠᱚ ᱧᱮᱞ ᱩᱨᱩᱢᱚᱜᱼᱟ ᱟᱵᱚᱨᱮᱱ ᱠᱟᱱᱟ ᱠᱚ ᱢᱮᱱᱛᱮ? ᱟᱫᱚ ᱠᱚᱲᱟ ᱠᱚᱫᱚ ᱠᱚ ᱥᱤᱠᱟᱹ ᱠᱮᱫ ᱠᱚᱣᱟ, ᱡᱮᱢᱚᱱ ᱟᱯᱱᱟᱨ ᱡᱟᱹᱛ ᱨᱮᱱ ᱠᱟᱱᱟ ᱠᱚ ᱢᱮᱱᱛᱮ ᱠᱚ ᱧᱮᱞ ᱩᱨᱩᱢᱚᱜ᱾ ᱱᱚᱣᱟ ᱞᱟᱹᱜᱤᱫ ᱦᱚᱸ ᱫᱷᱚᱨᱚᱢ ᱠᱟᱛᱷᱟ ᱠᱚ ᱡᱩᱴᱩᱡ ᱟᱫᱟ, ᱵᱟᱝᱢᱟ ᱡᱟᱦᱟᱸᱭ ᱵᱟᱵᱟ ᱦᱚᱲ ᱵᱟᱭ ᱥᱤᱠᱟᱹᱜ ᱠᱷᱟᱱ, ᱩᱱᱤ ᱫᱚ ᱦᱟᱱᱟ ᱯᱩᱨᱤ ᱨᱮ ᱡᱚᱢ ᱨᱟᱡᱟ, ᱦᱩᱫᱩᱲ ᱨᱟᱡᱟ ᱫᱚ ᱢᱩᱱᱜᱟᱹ ᱢᱩᱛᱟᱹᱠ ᱛᱮ ᱢᱩᱠᱟᱹᱲ ᱤᱫᱤᱭᱮᱭᱟ᱾ ᱱᱚᱣᱟ ᱵᱚᱛᱚᱨ ᱛᱮ ᱢᱤᱫ ᱠᱮ ᱢᱤᱫ ᱵᱟᱵᱟ ᱦᱚᱲ ᱫᱚ ᱥᱤᱠᱟᱹᱜ ᱠᱚ ᱮᱦᱚᱵ ᱠᱮᱫᱟ᱾ ᱱᱚᱣᱟ ᱨᱮ ᱫᱤᱥᱟᱹ ᱫᱚᱦᱚᱭ ᱠᱟᱛᱷᱟ ᱫᱚ ᱱᱚᱣᱟ ᱜᱮ, ᱥᱤᱠᱟᱹ ᱫᱚ ᱡᱚᱲᱟ ᱫᱚ ᱵᱟᱠᱚ ᱥᱤᱠᱟᱹᱜᱼᱟ, ᱵᱤᱪᱠᱚᱢ ᱵᱮᱡᱚᱲᱟ ᱜᱮ᱾ ᱢᱮᱛᱟᱜ ᱢᱮ, ᱢᱤᱫᱴᱮᱱ ᱵᱟᱝᱠᱷᱟᱱ ᱯᱮᱭᱟ ᱟᱨ ᱵᱟᱝᱠᱷᱟᱱ ᱢᱚᱬᱮ ᱜᱚᱴᱮᱱ, ᱡᱮᱢᱚᱱ ᱡᱤᱭᱚᱱ ᱢᱚᱨᱚᱱ ᱞᱮᱠᱷᱟ ᱨᱮ ᱡᱤᱭᱚᱱ ᱨᱮᱜᱮ ᱢᱩᱪᱟᱹᱫᱚᱜ᱾ ᱛᱚᱵᱮ ᱥᱤᱠᱟᱹ ᱟᱨ ᱠᱷᱚᱫᱟ ᱵᱟᱵᱚᱛ ᱚᱠᱟ ᱜᱟᱞᱢᱟᱨᱟᱣ ᱛᱟᱦᱮᱸ ᱠᱟᱱ, ᱚᱱᱟ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾